ᱥᱟᱶᱛᱟ ᱠᱷᱚᱱ ᱵᱤᱡᱽᱞᱤ, ᱚᱱᱚᱞᱤᱭᱟᱹ ᱫᱷᱟᱲ ᱜᱚᱲᱚᱢᱵᱟ, ᱢᱚᱱᱳᱡᱽ ᱠᱩᱢᱟᱨ ᱢᱩᱨᱢᱩ᱾ ᱥᱮᱛᱟᱜ ᱯᱟᱭᱟᱨ ᱨᱮ ᱵᱤᱢᱚᱞ ᱦᱟᱲᱟᱢ ᱵᱟᱹᱭᱦᱟᱹᱲ ᱠᱷᱚᱱ ᱦᱩᱛᱩᱢ ᱯᱷᱟᱨᱪᱟ ᱦᱮᱡ ᱠᱟᱛᱮ ᱠᱩᱲᱤ ᱜᱤᱫᱽᱨᱟᱹᱭ ᱦᱚᱦᱚᱣᱟᱭ ᱠᱟᱱᱟ, "ᱮ ᱢᱟᱹᱭ ᱵᱤᱡᱽᱞᱤ, ᱚᱠᱟᱭᱮᱱᱟᱢ ᱵᱤᱴᱤ? ᱫᱮᱥᱮ ᱞᱚᱴᱟ ᱤᱢᱟᱹᱧ ᱢᱮ, ᱛᱚᱣᱟᱧ ᱫᱩᱦᱟᱹᱣ ᱞᱮᱜᱮ᱾" ᱱᱤᱭᱟᱹ ᱠᱟᱛᱷᱟ ᱛᱮ ᱡᱟᱦᱟᱸᱭ ᱚᱲᱟᱜ ᱠᱷᱚᱱ ᱞᱚᱴᱟᱣᱟᱛᱮᱭ ᱩᱰᱩᱠ ᱦᱮᱡ ᱮᱱᱟ, ᱩᱱᱤᱭᱟᱜ ᱦᱚᱨᱚᱜ ᱨᱮᱫᱚ ᱥᱟᱫᱟ ᱥᱟᱯᱴᱟ ᱠᱤᱪᱨᱤᱡ, ᱵᱟᱨ ᱛᱤ ᱨᱮ ᱵᱟᱨᱭᱟ ᱠᱟᱛᱮ ᱯᱞᱟᱥᱴᱤᱠ ᱪᱩᱲᱤ, ᱩᱢᱮᱨ ᱫᱚ 16 ᱥᱮᱨᱢᱟ᱾ ᱱᱩᱭ ᱛᱤᱨᱞᱟᱹᱣᱟᱜ ᱢᱚᱞᱚᱝ ᱨᱮᱫᱚ ᱟᱡ ᱨᱮᱱ ᱢᱮᱱᱛᱮ ᱫᱚ ᱠᱷᱟᱹᱞᱤ 5 ᱥᱮᱨᱢᱟ ᱩᱢᱮᱨ ᱨᱮᱱ ᱵᱚᱠᱚᱛ ᱠᱚᱲᱟ ᱵᱤᱢᱟᱱ ᱟᱨ ᱟᱡ ᱵᱟᱵᱟ ᱪᱷᱟᱰᱟ ᱚᱠᱚᱭ ᱜᱮ ᱵᱟᱹᱱᱩᱜ ᱠᱚᱣᱟ᱾ ᱟᱡ ᱟᱭᱳ ᱫᱚ ᱵᱤᱢᱟᱱ ᱠᱟᱹᱴᱤᱡ ᱛᱟᱦᱮᱱ ᱨᱮᱜᱮ ᱫᱟᱜ ᱫᱩᱲᱩᱡ ᱟᱠᱟᱱᱟ᱾ ᱟᱡ ᱟᱭᱳ ᱛᱟᱦᱮᱱ ᱫᱷᱟᱹᱵᱤᱡ ᱱᱩᱭ ᱛᱤᱨᱞᱟᱹ ᱟᱹᱰᱤ ᱪᱷᱚᱴᱯᱚᱴᱤᱭᱟᱹ ᱜᱮᱭ ᱛᱟᱦᱮᱸ ᱠᱟᱱᱛᱮ ᱜᱟᱛᱮ ᱠᱩᱲᱤ ᱵᱤᱡᱽᱞᱤ ᱠᱚ ᱧᱩᱛᱩᱢ ᱟᱫᱮ ᱛᱟᱦᱮᱸ ᱠᱟᱱᱟ᱾ ᱱᱮᱛᱟᱨ ᱦᱚᱸ ᱤᱱᱟᱹ ᱧᱩᱛᱩᱢ ᱛᱮᱜᱮ ᱥᱟᱱᱟᱢ ᱠᱚ ᱦᱚᱦᱚᱣᱟᱭᱟ᱾ ᱥᱟᱹᱨᱤ ᱧᱩᱛᱩᱢ ᱫᱚ ᱚᱠᱚᱭ ᱵᱟᱰᱟᱭ ᱚᱠᱟ ᱪᱚᱝ, ᱤᱧ ᱞᱮᱠᱟᱱ ᱛᱷᱟᱯᱨᱟ ᱚᱱᱚᱞᱤᱭᱟᱹᱣᱟᱜ ᱫᱚ ᱵᱟᱰᱟᱭ ᱵᱟᱹᱱᱩᱜᱼᱟ᱾ ᱫᱤᱱᱟᱹᱢ ᱞᱮᱠᱟᱜᱮ ᱛᱤᱦᱤᱧ ᱦᱚᱸ ᱵᱤᱡᱽᱞᱤ ᱛᱚᱣᱟ ᱞᱚᱴᱟ ᱥᱟᱵ ᱠᱟᱛᱮ ᱟᱹᱛᱩ ᱥᱚᱢᱯᱚᱠ ᱵᱤᱯᱤᱱᱫᱟ ᱛᱟᱠᱚᱣᱟᱜ ᱚᱲᱟᱜ ᱛᱮᱭ ᱵᱚᱞᱚᱭᱮᱱᱟ᱾ ᱧᱮᱞᱮ ᱠᱟᱱ ᱫᱚᱭ ᱵᱤᱢᱟᱱ ᱦᱚᱸ ᱵᱤᱯᱤᱱᱫᱟᱣᱟᱜ ᱚᱞᱚᱜ ᱯᱟᱹᱴᱭᱟᱹ ᱨᱮ ᱫᱩᱲᱩᱵ ᱠᱟᱛᱮ ᱥᱤᱞᱮᱴ ᱨᱮ ᱪᱮᱫ ᱠᱚᱪᱚᱭ ᱚᱞ ᱵᱟᱲᱟᱭᱮᱫᱟ᱾ ᱵᱤᱯᱤᱱᱫᱟᱣᱟᱜ ᱥᱟᱢᱟᱝ ᱨᱮ 12 ᱠᱞᱟᱥ ᱨᱮᱱᱟᱜ ᱯᱷᱟᱭᱱᱟᱞ ᱵᱤᱱᱤᱰ᱾ ᱟᱨ ᱚᱱᱟ ᱛᱮᱜᱮ ᱡᱟᱹᱱᱤᱡ ᱱᱮᱛᱟᱨ ᱫᱚ ᱵᱤᱯᱤᱱᱫᱟ ᱚᱞᱚᱜ ᱠᱟᱹᱢᱤ ᱨᱮ ᱟᱹᱰᱤ ᱡᱷᱟᱢᱮᱞᱟᱭ ᱛᱟᱦᱮᱱ ᱠᱟᱱᱟ᱾ ᱮᱱᱠᱷᱟᱱ ᱱᱤᱛ ᱫᱚ ᱟᱹᱨᱥᱤ ᱪᱩᱨᱩᱱ ᱟᱨ ᱰᱷᱟᱯᱰᱷᱟᱯᱟ ᱯᱩᱛᱷᱤ ᱯᱟᱹᱴᱭᱟᱹ ᱨᱮ ᱛᱟᱥᱮ ᱠᱟᱛᱮ ᱚᱠᱟ ᱥᱮᱫ ᱪᱚᱭ ᱪᱟᱞᱟᱣ ᱟᱠᱟᱱ ᱚᱠᱚᱭ ᱵᱟᱰᱟᱭ᱾ ᱵᱤᱢᱟᱱ ᱥᱩᱨ ᱨᱮ ᱫᱩᱲᱩᱵ ᱠᱟᱛᱮ ᱟᱡ ᱫᱤᱫᱤᱭ ᱢᱮᱱ ᱠᱮᱫᱟ, "ᱢᱟᱥᱮᱭᱟ ᱞᱟᱹᱭ ᱢᱮ, ᱠᱩᱠᱩᱨ ᱵᱟᱱᱟᱱ ᱪᱮᱫ ᱦᱩᱭᱩᱜᱼᱟ?" ᱵᱤᱢᱟᱱ ᱟᱴᱩᱯᱟᱴᱩᱭ ᱞᱟᱹᱭ ᱜᱚᱫ ᱠᱮᱫᱟ, "ᱠᱩᱭᱩ ᱟᱠᱟᱨ, ᱠᱩᱭᱩ ᱟᱠᱟᱨ, ᱵᱚᱭᱮ ᱯᱷᱩᱴᱠᱤ᱾" ᱵᱤᱡᱽᱞᱤᱭ ᱢᱮᱱ ᱠᱮᱫᱟ, "ᱫᱷᱩᱨ ᱵᱷᱩᱸᱫᱟ!" ᱤᱱᱟᱹ ᱛᱮᱜᱮ ᱵᱤᱯᱤᱱ ᱵᱟᱲᱜᱮ ᱫᱩᱣᱟᱹᱨ ᱛᱮ ᱚᱲᱟᱜ ᱮ ᱵᱚᱞᱚᱭᱮᱱ ᱠᱷᱟᱱ ᱵᱤᱡᱽᱞᱤᱭ ᱢᱮᱱ ᱠᱮᱫᱟ, "ᱵᱤᱯᱤᱱ ᱫᱟ, ᱢᱟᱨᱟᱝ ᱟᱭᱳ ᱫᱚᱭ ᱚᱠᱟᱭᱮᱱᱟ? ᱟᱨ ᱫᱮᱥᱮ ᱞᱚᱴᱟ ᱤᱢᱟᱹᱧ ᱢᱮ᱾" ᱵᱤᱯᱤᱱ ᱢᱮᱱ ᱠᱮᱫᱟᱭ, "ᱦᱟᱱᱮ ᱯᱤᱸᱰᱟᱹ ᱨᱮ ᱢᱮᱱᱟᱜᱼᱟ, ᱚᱱᱟᱨᱮ ᱛᱚᱣᱟ ᱫᱩᱞ ᱦᱚᱴᱚ ᱠᱟᱜ ᱢᱮ᱾" ᱮᱱᱠᱷᱟᱱ ᱯᱤᱸᱰᱟᱹ ᱨᱮ ᱥᱮᱱ ᱠᱟᱛᱮ ᱵᱤᱡᱽᱞᱤ ᱫᱚ ᱛᱚᱣᱟᱭ ᱫᱩᱞᱮᱫ ᱠᱷᱟᱱ ᱵᱤᱯᱤᱱ ᱦᱚᱸ ᱩᱱᱤ ᱥᱟᱢᱟᱝ ᱨᱮ ᱥᱮᱱ ᱠᱟᱛᱮ ᱦᱟᱱᱛᱮ ᱱᱟᱛᱮ ᱠᱚᱭᱚᱜ ᱠᱟᱛᱮ ᱯᱷᱤᱥ ᱯᱷᱤᱥ ᱠᱟᱛᱮ ᱢᱮᱱ ᱠᱮᱫᱟ, "ᱦᱚᱞᱟᱱᱚᱜ ᱟᱹᱭᱩᱵ ᱚᱠᱛᱚ ᱜᱟᱹᱰᱭᱟᱹ ᱠᱷᱚᱱ ᱨᱩᱣᱟᱹᱲ ᱡᱚᱠᱷᱟᱱᱤᱧ ᱦᱚᱦᱚᱣᱟᱢ ᱠᱟᱱ ᱛᱟᱦᱮᱸᱫ ᱫᱚ ᱵᱟᱢ ᱨᱚᱲ ᱞᱮᱫ ᱫᱚ?" ᱵᱤᱡᱽᱞᱤ ᱛᱩᱸᱵᱩᱫ ᱠᱟᱛᱮ ᱥᱮᱨᱢᱟ ᱨᱮ ᱱᱟᱥᱮᱱᱟᱜ ᱵᱤᱡᱽᱞᱤ ᱠᱮᱫ ᱞᱮᱠᱟ ᱵᱤᱞᱤᱫ ᱢᱟᱪᱷᱟ ᱞᱟᱸᱫᱟ ᱥᱟᱶᱛᱮ, "ᱫᱷᱮᱴ, ᱟᱢᱟᱜ ᱫᱚ ᱠᱟᱹᱴᱤᱡ ᱦᱚᱸ ᱞᱟᱡᱟᱣ ᱵᱟᱹᱱᱩᱜᱼᱟ," ᱢᱮᱱ ᱠᱟᱛᱮ ᱵᱷᱮᱱᱛᱟ ᱢᱟᱪᱷᱟ ᱦᱟᱰᱟᱨ ᱴᱷᱟᱯᱟᱨ ᱛᱟᱲᱟᱢ ᱟᱛᱮ ᱵᱤᱯᱤᱱ ᱛᱟᱠᱚᱣᱟᱜ ᱜᱟᱱᱟᱰᱤ ᱫᱩᱣᱟᱹᱨ ᱮ ᱯᱟᱨᱚᱢ ᱤᱫᱤ ᱠᱮᱫᱟ᱾ ᱦᱮᱸ, ᱱᱚᱣᱟ ᱞᱤᱞᱤᱸᱜᱤᱫ ᱫᱷᱟᱹᱨᱛᱤ ᱨᱮ ᱦᱟᱨᱟᱣᱟᱠᱟᱱ ᱠᱚᱲᱟ ᱠᱩᱲᱤ ᱜᱤᱫᱟᱹᱨ ᱠᱚᱣᱟᱜ ᱪᱟᱞ ᱪᱚᱞᱚᱱ, ᱟᱪᱟᱨ ᱵᱮᱣᱦᱟᱨ, ᱨᱚᱲ ᱨᱚᱯᱚᱲ ᱟᱠᱚ ᱢᱩᱫᱽ ᱨᱮ ᱱᱚᱝᱠᱟ ᱜᱮᱠᱚ ᱠᱷᱟᱸᱰᱟᱣ ᱡᱚᱝᱟ᱾ ᱟᱨ ᱱᱚᱝᱠᱟ ᱠᱟᱛᱮ ᱜᱮ ᱵᱤᱡᱽᱞᱤ ᱵᱤᱯᱤᱱᱟᱜ ᱡᱤᱭᱚᱱ ᱰᱟᱦᱟᱨ ᱦᱚᱸ ᱞᱟᱦᱟ ᱤᱫᱤᱜ ᱠᱟᱱᱟ᱾